ᱢᱤᱫᱴᱮᱡ 17 ᱥᱟᱞ ᱨᱮᱱ ᱠᱩᱲᱤ ᱜᱤᱫᱽᱨᱟᱹᱣᱟᱜ ᱜᱚᱡ ᱦᱚᱲᱢᱚ ᱜᱟᱰᱟ ᱜᱤᱛᱤᱞ ᱨᱮ ᱛᱚᱯᱟᱣ ᱟᱠᱟᱱ ᱠᱚ ᱧᱟᱢ ᱠᱮᱫᱟ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱠᱟᱱᱟ ᱟᱨ ᱛᱤᱥ ᱱᱚᱣᱟ ᱜᱷᱟᱴᱱᱟ ᱜᱷᱟᱴᱟᱣ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱟᱨ ᱨᱟᱸᱪᱤ ᱨᱮᱱᱟᱜ ᱢᱤᱫᱴᱮᱡ ᱛᱷᱟᱱᱟ, ᱡᱟᱦᱟᱸ ᱫᱚ ᱦᱩᱭᱩᱜ ᱠᱟᱱᱟ ᱫᱟᱥᱚᱢ ᱛᱷᱟᱱᱟ ᱚᱱᱛᱚᱨᱜᱚᱛ ᱢᱤᱫᱴᱮᱡ ᱟᱛᱳ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱥᱟᱨᱡᱚᱢᱰᱤ᱾ ᱜᱟᱛᱮ ᱠᱚ, ᱥᱟᱨᱡᱚᱢᱰᱤ ᱨᱮ ᱢᱤᱫᱴᱮᱡ ᱚᱱᱠᱟᱱᱟᱜ ᱜᱷᱟᱴᱱᱟ ᱜᱷᱟᱴᱟᱣ ᱠᱟᱱᱟ, ᱡᱟᱦᱟᱸ ᱟᱸᱡᱚᱢ ᱠᱟᱛᱮ ᱫᱚ ᱫᱤᱞ ᱫᱮᱦᱞᱟ ᱩᱛᱟᱹᱨᱚᱜ ᱛᱟᱵᱚᱱᱟ, ᱡᱟᱦᱟᱸ ᱨᱮ ᱢᱟᱛᱨ ᱢᱤᱫᱴᱮᱡ 17 ᱥᱟᱞ ᱨᱮᱱ ᱠᱩᱲᱤ ᱜᱤᱫᱽᱨᱟᱹᱣᱟᱜ ᱜᱚᱡ ᱦᱚᱲᱢᱚ ᱜᱟᱰᱟ ᱨᱮᱱᱟᱜ ᱚᱱᱠᱟᱱ ᱥᱩᱱᱥᱟᱱ ᱡᱟᱭᱜᱟ ᱨᱮ ᱜᱟᱰᱟ ᱜᱤᱛᱤᱞ ᱨᱮ ᱛᱚᱯᱟᱣ ᱟᱠᱟᱱ ᱠᱚ ᱧᱟᱢ ᱠᱟᱜᱼᱟ᱾ ᱜᱟᱛᱮ ᱠᱚ, ᱱᱚᱣᱟ ᱡᱟᱵ ᱜᱚᱡ ᱦᱚᱲᱢᱚ ᱧᱟᱢ ᱮᱱᱟ, ᱛᱚ ᱚᱱᱟ ᱮᱞᱟᱠᱟ ᱨᱮ ᱯᱩᱨᱟᱹ ᱥᱟᱱᱥᱟᱱᱤ ᱯᱷᱮᱞᱟᱣ ᱪᱩᱠᱟᱹᱣ ᱠᱟᱱᱟ᱾ ᱡᱚᱛᱚ ᱦᱚᱲ ᱵᱚᱛᱚᱨᱚᱜ ᱠᱟᱱᱟ ᱠᱚ, ᱡᱚᱛᱚ ᱦᱚᱲ ᱵᱚᱛᱚᱨ ᱨᱮᱱᱟᱜ ᱢᱚᱦᱚᱞ ᱵᱮᱱᱟᱣ ᱪᱩᱠᱟᱹᱣ ᱠᱟᱱᱟ ᱠᱤ ᱟᱠᱷᱤᱨ ᱱᱤᱱ ᱢᱟᱨᱟᱝ ᱜᱷᱟᱴᱱᱟ ᱨᱮᱱᱟᱜ ᱟᱧᱡᱟᱢ ᱚᱱᱟ ᱥᱟᱨᱡᱚᱢᱰᱤ ᱟᱛᱳ ᱨᱮ ᱚᱠᱚᱭ ᱮᱢᱟᱣᱫᱟ᱾ ᱜᱟᱛᱮ ᱠᱚ, ᱥᱟᱨᱡᱚᱢᱰᱤ ᱟᱛᱳ ᱨᱮ ᱢᱤᱫᱴᱮᱡ ᱜᱟᱰᱟ ᱢᱮᱱᱟᱜᱼᱟ, ᱡᱟᱦᱟᱸ ᱜᱟᱰᱟ ᱨᱮᱱᱟᱜ ᱧᱩᱛᱩᱢ ᱫᱚ ᱠᱟᱱᱟ ᱠᱟᱸᱪᱤ ᱜᱟᱰᱟ᱾ ᱟᱨ ᱚᱱᱟ ᱠᱟᱸᱪᱤ ᱜᱟᱰᱟ ᱨᱮᱱᱟᱜ ᱜᱤᱛᱤᱞ ᱨᱮᱜᱮ ᱢᱤᱫᱴᱮᱡ ᱜᱚᱡ ᱦᱚᱲᱢᱚ ᱠᱚ ᱧᱟᱢ ᱟᱠᱟᱫᱼᱟ᱾ ᱡᱟᱵ ᱥᱮᱛᱟᱜ ᱴᱟᱭᱤᱢ ᱟᱭᱢᱟ ᱜᱟᱱ ᱦᱚᱲ ᱜᱟᱰᱟ ᱥᱮᱫ ᱫᱟᱬᱟᱱ ᱠᱚ ᱪᱟᱞᱟᱣ ᱠᱟᱱ ᱛᱟᱦᱮᱱᱟ, ᱛᱚ ᱠᱩᱪ ᱦᱚᱲ ᱠᱚ ᱧᱮᱞᱮ ᱠᱟᱱᱟ ᱠᱤ ᱢᱤᱫᱴᱮᱡ ᱥᱮᱛᱟ ᱡᱟᱦᱟᱸ ᱨᱮ ᱟᱭᱢᱟ ᱜᱟᱱ ᱜᱤᱛᱤᱞ ᱰᱟᱹᱝ ᱠᱟᱱ ᱛᱟᱦᱮᱱᱟ, ᱟᱨ ᱚᱱᱟ ᱜᱤᱛᱤᱞ ᱰᱟᱹᱝ ᱨᱮᱜᱮ ᱩᱱᱤ ᱥᱮᱛᱟ ᱫᱚ ᱞᱟᱜᱽᱞᱮ ᱞᱟᱜᱽᱞᱮ ᱜᱮᱞᱮᱡ ᱮᱫᱟᱭ᱾ ᱜᱟᱛᱮ ᱠᱚ, ᱡᱟᱵ ᱦᱚᱲ ᱧᱮᱞ ᱠᱟᱛᱮ ᱥᱟᱠ ᱠᱚ ᱵᱩᱡᱷᱟᱹᱣ ᱠᱮᱫᱟ ᱠᱤ ᱟᱠᱷᱤᱨ ᱱᱩᱭ ᱥᱮᱛᱟ ᱱᱚᱰᱮ ᱪᱮᱫᱟᱜ ᱮ ᱜᱮᱞᱮᱡ ᱮᱫᱟ, ᱠᱩᱪ ᱠᱟᱨᱚᱱ ᱢᱮᱱᱟᱜ ᱜᱚᱛᱮᱭᱟ᱾ ᱪᱮᱫᱟᱜ ᱪᱟᱞᱟᱣ ᱠᱟᱛᱮ ᱠᱚ ᱧᱮᱞᱮ ᱠᱟᱱᱟ ᱟᱨ ᱡᱷᱟᱹᱞ ᱠᱷᱚᱡ ᱠᱚ ᱧᱮᱞᱮ ᱠᱟᱱᱟ, ᱞᱮᱠᱤᱱ ᱯᱷᱤᱨ ᱵᱷᱤ ᱥᱮᱛᱟ ᱜᱮᱞᱮᱡ ᱛᱮᱜᱮ ᱢᱮᱱᱟᱭᱟ᱾ ᱟᱭᱢᱟ ᱜᱟᱱ ᱦᱚᱲ ᱟᱥᱯᱟᱥ ᱨᱮᱱ ᱠᱚ ᱦᱚᱦᱚ ᱟᱠᱚ ᱠᱟᱱᱟ ᱟᱨ ᱡᱚᱛᱚ ᱦᱚᱲ ᱢᱤᱞᱟᱹᱣ ᱠᱟᱛᱮ ᱠᱚ ᱪᱟᱞᱟᱜ ᱠᱟᱱᱟ ᱚᱱᱟ ᱡᱟᱭᱜᱟ ᱨᱮ᱾ ᱟᱨ ᱩᱱ ᱥᱚᱢᱚᱭ ᱡᱟᱵ ᱠᱚ ᱪᱟᱞᱟᱜ ᱠᱟᱱᱟ, ᱧᱮᱞ ᱠᱟᱛᱮ ᱩᱱᱠᱩᱣᱟᱜ ᱫᱤᱞ ᱫᱮᱦᱞᱟ ᱩᱛᱟᱹᱨᱚᱜ ᱠᱟᱱᱟ᱾ ᱜᱟᱛᱮ ᱠᱚ, ᱡᱟᱵ ᱪᱟᱞᱟᱣ ᱠᱟᱛᱮ ᱠᱚ ᱧᱮᱞᱮ ᱠᱟᱱᱟ, ᱛᱚ ᱤᱱᱥᱟᱱᱟᱜ ᱠᱩᱪ ᱛᱤ ᱡᱟᱸᱜᱟ ᱧᱮᱞ ᱧᱟᱢᱚᱜ ᱠᱟᱱᱟ᱾ ᱟᱨ ᱱᱚᱣᱟ ᱧᱮᱞ ᱠᱟᱛᱮ ᱚᱸᱰᱮ ᱨᱮᱱ ᱫᱟᱥᱚᱢ ᱛᱷᱟᱱᱟ ᱨᱮᱱ ᱯᱩᱞᱤᱥ ᱠᱚ, ᱯᱨᱚᱥᱟᱥᱚᱱ ᱠᱚ ᱞᱟᱹᱭ ᱟᱠᱚ ᱠᱟᱱᱟ᱾ ᱟᱨ ᱩᱱᱠᱩ ᱯᱩᱞᱤᱥ ᱡᱟᱵ ᱠᱚ ᱯᱚᱦᱚᱸᱪᱟᱜ ᱠᱟᱱᱟ ᱟᱨ ᱞᱟ ᱠᱟᱛᱮ ᱠᱚ ᱩᱰᱩᱠᱮ ᱠᱟᱱᱟ, ᱛᱟᱵ ᱵᱟᱲᱟᱭ ᱧᱟᱢᱚᱜ ᱠᱟᱱᱟ ᱠᱤ ᱱᱚᱰᱮ ᱢᱤᱫᱴᱮᱡ ᱠᱩᱲᱤ ᱜᱤᱫᱽᱨᱟᱹ, ᱡᱟᱦᱟᱸ ᱫᱚ ᱢᱟᱛᱨᱚ 17-18 ᱥᱟᱞ ᱨᱮᱱ ᱠᱚ ᱞᱟᱹᱭ ᱠᱟᱱᱟ, ᱩᱱᱤ ᱠᱩᱲᱤ ᱜᱤᱫᱽᱨᱟᱹᱣᱟᱜ ᱜᱚᱡ ᱦᱚᱲᱢᱚ ᱧᱟᱢᱚᱜ ᱠᱟᱱᱟ᱾ ᱜᱟᱛᱮ ᱠᱚ, ᱱᱩᱭ ᱡᱟᱦᱟᱸ ᱠᱩᱲᱤ ᱜᱤᱫᱽᱨᱟᱹᱭ ᱛᱟᱦᱮᱱ ᱠᱟᱱᱟ, ᱱᱩᱭ ᱨᱮᱱ ᱚᱱᱟ ᱟᱥᱯᱟᱥ ᱨᱮ ᱱᱚᱣᱟ ᱡᱟᱦᱟᱸ ᱢᱟᱢᱞᱟ ᱯᱷᱮᱞᱟᱜ ᱠᱟᱱᱟ, ᱛᱚ ᱱᱩᱭ ᱨᱮᱱ ᱟᱡ ᱜᱚᱜᱚᱭ ᱯᱚᱦᱚᱸᱪᱟᱜ ᱠᱟᱱᱟ ᱟᱨ ᱩᱱᱤ ᱩᱯᱨᱩᱢᱮ ᱠᱟᱱᱟᱭ ᱠᱤ ᱱᱩᱭ ᱫᱚ ᱤᱧ ᱨᱮᱱ ᱠᱩᱲᱤ ᱜᱤᱫᱽᱨᱟᱹ ᱠᱟᱱ ᱜᱮᱭᱟᱭ᱾ ᱜᱟᱛᱮ ᱠᱚ, ᱛᱤᱱᱟᱹᱜ ᱫᱩᱠ ᱨᱮᱱᱟᱜ ᱢᱟᱱᱡᱟᱨ, ᱛᱤᱱᱟᱹᱜ ᱠᱷᱟᱛᱟᱨᱱᱟᱠ, ᱢᱚᱛᱞᱚᱵ, ᱜᱷᱟᱴᱱᱟ ᱜᱷᱟᱴᱟᱣ ᱮᱱᱟ ᱩᱱᱤ ᱠᱩᱲᱤ ᱜᱤᱫᱽᱨᱟᱹ ᱥᱟᱶᱛᱮ᱾ ᱡᱟᱵ ᱯᱩᱞᱤᱥ ᱯᱨᱚᱥᱟᱥᱚᱱ ᱴᱷᱮᱱ ᱠᱚ ᱯᱩᱪᱷᱛᱟᱪᱷ ᱠᱮᱫ ᱠᱚᱣᱟ ᱠᱤ ᱟᱠᱷᱤᱨ ᱱᱚᱣᱟ ᱜᱷᱟᱴᱱᱟ ᱪᱤᱠᱟᱛᱮ ᱦᱩᱭ ᱜᱚᱛᱮᱜ ᱠᱟᱱᱟ, ᱛᱚ ᱩᱱ ᱥᱚᱢᱚᱭ ᱯᱩᱞᱤᱥ ᱠᱚ ᱧᱮᱞᱮ ᱠᱟᱱᱟ ᱠᱤ ᱩᱱᱤ ᱡᱟᱦᱟᱸ ᱠᱩᱲᱤ ᱜᱤᱫᱽᱨᱟᱹᱭ ᱛᱟᱦᱮᱸ ᱞᱮᱱᱟ, ᱡᱟᱦᱟᱸ ᱫᱚ ᱢᱟᱛᱨᱚ 17 ᱥᱟᱞ ᱨᱮᱱᱮ ᱛᱟᱦᱮᱸ ᱞᱮᱱᱟ, ᱩᱱᱤᱭᱟᱜ ᱪᱮᱦᱨᱟ ᱟᱨ ᱩᱱᱤᱭᱟᱜ ᱡᱟᱦᱟᱸ ᱦᱚᱴᱚᱜ ᱠᱚᱨᱮ ᱟᱹᱰᱤ ᱡᱟᱹᱥᱛᱤ ᱪᱳᱴ ᱨᱮᱱᱟᱜ ᱱᱤᱥᱟᱱ ᱢᱮᱱᱟᱜ ᱛᱟᱭᱟ, ᱫᱟᱵᱟᱣ ᱨᱮᱱᱟᱜ ᱱᱤᱥᱟᱱ ᱢᱮᱱᱟᱜ ᱛᱟᱭᱟ᱾ ᱛᱚ ᱱᱚᱣᱟᱛᱮ ᱱᱚᱝᱠᱟ ᱵᱩᱡᱷᱟᱹᱣ ᱧᱟᱢᱚᱜ ᱠᱟᱱᱟ ᱠᱤ ᱩᱱᱤ ᱠᱩᱲᱤ ᱜᱤᱫᱽᱨᱟᱹ ᱫᱚ ᱞᱟᱦᱟ ᱨᱮᱠᱚ ᱜᱚᱡ ᱠᱟᱫᱮᱭᱟ᱾ ᱟᱨ ᱱᱚᱣᱟ ᱢᱟᱢᱞᱟ ᱪᱟᱵᱟᱭ ᱞᱟᱹᱜᱤᱫ ᱛᱮ ᱥᱮ ᱱᱚᱣᱟ ᱠᱷᱚᱱ ᱵᱟᱧᱪᱟᱜ ᱞᱟᱹᱜᱤᱫ ᱛᱮ ᱩᱱᱤ ᱠᱩᱲᱤ ᱜᱤᱫᱽᱨᱟᱹ ᱫᱚ ᱱᱚᱰᱮ ᱠᱚ ᱛᱚᱯᱟᱣ ᱠᱟᱫᱮᱭᱟ᱾ ᱜᱟᱛᱮ ᱠᱚ, ᱩᱱᱤ ᱡᱟᱦᱟᱸ ᱠᱩᱲᱤ ᱜᱤᱫᱽᱨᱟᱹ ᱦᱩᱭᱩᱜ ᱠᱟᱱᱟ, ᱩᱱᱤᱭᱟᱜ ᱩᱯᱨᱩᱢ ᱫᱚ ᱠᱷᱩᱴᱤ ᱨᱮᱱᱟᱜ ᱢᱤᱫᱴᱮᱡ ᱟᱛᱳ ᱦᱩᱭᱩᱜ ᱠᱟᱱᱟ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱨᱟᱝ ᱦᱟᱫᱟ᱾ ᱟᱨ ᱢᱟᱨᱟᱝ ᱦᱟᱫᱟ ᱟᱛᱳ ᱨᱮᱱ ᱠᱟᱱ ᱜᱮᱭᱟ ᱱᱩᱭ ᱠᱩᱲᱤ ᱜᱤᱫᱽᱨᱟᱹ ᱫᱚ, ᱞᱮᱠᱤᱱ ᱱᱩᱭ ᱫᱚ ᱟᱲᱠᱤ ᱛᱷᱟᱱᱟ ᱚᱱᱛᱚᱨᱜᱚᱛ ᱢᱤᱫᱴᱮᱡ ᱟᱛᱳ ᱦᱩᱭᱩᱜ ᱠᱟᱱᱟ ᱵᱟᱹᱰᱤ ᱜᱟᱰᱟ, ᱚᱸᱰᱮ ᱜᱮ ᱟᱡ ᱢᱟᱢᱚ ᱛᱟᱠᱚ ᱴᱷᱮᱱ ᱱᱩᱭ ᱫᱚᱭ ᱛᱟᱦᱮᱱ ᱠᱟᱱ ᱛᱟᱦᱮᱱᱟ᱾ ᱟᱨ ᱩᱱᱤ ᱡᱟᱦᱟᱸ ᱟᱡ ᱜᱚᱜᱚᱭ ᱞᱟᱹᱭ ᱮᱫᱟ ᱠᱤ ᱮᱠ ᱥᱚᱯᱛᱟ ᱞᱟᱦᱟ ᱨᱮ ᱱᱩᱭ ᱫᱚ ᱚᱲᱟᱜ ᱠᱷᱚᱱᱮ ᱩᱰᱩᱠ ᱟᱠᱟᱱᱟ ᱟᱨ ᱩᱥᱠᱮ ᱵᱟᱫ ᱣᱟᱯᱟᱥ ᱜᱮ ᱵᱟᱭ ᱨᱩᱣᱟᱹᱲ ᱞᱮᱱᱟ᱾ ᱛᱚ ᱵᱩᱡᱷᱟᱹᱜ ᱠᱟᱱᱟ ᱩᱱᱤ ᱫᱚ ᱮᱠ ᱥᱚᱯᱛᱟ ᱞᱟᱦᱟ ᱨᱮ ᱞᱟᱯᱟᱛᱟᱣ ᱟᱠᱟᱱ ᱛᱟᱦᱮᱱᱟᱭ ᱟᱨ ᱮᱠ ᱥᱚᱯᱛᱟ ᱵᱟᱫ ᱩᱱᱤᱭᱟᱜ ᱡᱟᱦᱟᱸ ᱜᱚᱡ ᱦᱚᱲᱢᱚ ᱢᱤᱫᱴᱮᱡ ᱠᱟᱸᱪᱤ ᱜᱟᱰᱟ ᱨᱮ, ᱢᱚᱛᱞᱚᱵ ᱜᱤᱛᱤᱞ ᱨᱮ ᱛᱚᱯᱟ ᱠᱟᱛᱮ ᱧᱟᱢᱚᱜ ᱠᱟᱱ ᱛᱟᱭᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ ᱜᱟᱛᱮ ᱠᱚ᱾ ᱛᱤᱦᱤᱧ ᱟᱵᱚᱣᱟᱜ ᱡᱷᱟᱲᱠᱷᱚᱸᱰ ᱨᱮ ᱱᱚᱣᱟ ᱫᱚ ᱯᱷᱟᱨᱥᱴ ᱢᱟᱢᱞᱟ ᱫᱚ ᱵᱟᱝ ᱠᱟᱱᱟ ᱥᱮ ᱞᱟᱥᱴ ᱢᱟᱢᱞᱟ ᱫᱚ ᱵᱟᱝ ᱠᱟᱱᱟ, ᱱᱚᱝᱠᱟᱱᱟᱜ ᱵᱩᱦᱩᱛᱮ ᱜᱷᱟᱴᱱᱟ ᱜᱷᱟᱴᱟᱜ ᱛᱮᱜᱮ ᱢᱮᱱᱟᱜᱼᱟ᱾ ᱱᱤᱛᱚᱜ ᱯᱩᱞᱤᱥ ᱡᱟᱦᱟᱸ ᱢᱮᱱᱟᱜ ᱠᱚᱣᱟ, ᱯᱨᱚᱥᱟᱥᱚᱱ ᱡᱟᱦᱟᱸ ᱢᱮᱱᱟᱜ ᱠᱚᱣᱟ, ᱦᱟᱨᱮᱠ ᱮᱝᱜᱮᱞ ᱛᱮ ᱡᱟᱸᱪ ᱨᱮᱱᱟᱜ ᱠᱚ ᱠᱳᱥᱤᱥ ᱫᱟ ᱠᱤ ᱟᱠᱷᱤᱨ ᱱᱚᱣᱟ ᱢᱟᱢᱞᱟ ᱨᱮ ᱚᱠᱚᱭ ᱤᱱᱵᱷᱚᱞᱵᱷ ᱢᱮᱱᱟᱜ ᱠᱚᱣᱟ ᱟᱨ ᱪᱮᱫ ᱠᱷᱟᱹᱛᱤᱨ ᱛᱮ ᱱᱩᱭ ᱠᱩᱲᱤ ᱜᱤᱫᱽᱨᱟᱹ ᱜᱚᱡ ᱠᱟᱛᱮ ᱱᱚᱣᱟ ᱜᱟᱰᱟ ᱜᱤᱛᱤᱞ ᱨᱮᱠᱚ ᱛᱚᱯᱟᱣ ᱠᱟᱫᱮ ᱛᱟᱦᱮᱱᱟ᱾ ᱱᱚᱣᱟ ᱨᱮᱱᱟᱜ ᱠᱟᱨᱚᱱ ᱪᱮᱫ ᱠᱟᱱᱟ? ᱱᱤᱛᱚᱜ ᱯᱩᱞᱤᱥ ᱦᱟᱨᱮᱠ ᱮᱝᱜᱮᱞ ᱛᱮ ᱡᱟᱸᱪ ᱨᱮᱱᱟᱜ, ᱢᱚᱛᱞᱚᱵ ᱡᱟᱸᱪ ᱴᱤᱢ ᱠᱚ ᱞᱟᱜᱟᱣ ᱪᱩᱠᱟᱹᱣ ᱠᱟᱱᱟ, SIT team ᱠᱚ ᱜᱚᱴᱷᱚᱱ ᱠᱚᱣᱟ ᱟᱨ ᱱᱚᱣᱟ ᱨᱮᱱ ᱡᱟᱦᱟᱸ ᱛᱤᱱᱟᱹᱜ ᱜᱮ ᱟᱨᱳᱯᱤ ᱢᱮᱱᱟᱜ ᱠᱚ ᱩᱱᱠᱩ ᱥᱟᱵ ᱨᱮᱱᱟᱜ ᱠᱚ ᱠᱳᱥᱤᱥᱟ᱾ ᱜᱟᱛᱮ ᱠᱚ, ᱛᱤᱦᱤᱧ ᱢᱤᱫᱴᱮᱡ ᱜᱚᱜᱚ ᱡᱟᱦᱟᱸ ᱫᱚ ᱟᱹᱰᱤ ᱩᱢᱤᱫ ᱢᱤᱫᱴᱮᱡ ᱜᱤᱫᱽᱨᱟᱹ ᱠᱚ ᱛᱟᱦᱮᱱ ᱠᱟᱱ ᱛᱟᱠᱚᱣᱟ, ᱞᱮᱠᱤᱱ ᱩᱱᱤ ᱜᱚᱜᱚ ᱜᱮ ᱪᱟᱞᱟᱣ ᱠᱟᱛᱮ ᱩᱱᱤ ᱜᱤᱫᱽᱨᱟᱹᱣᱟᱜ, ᱟᱡᱨᱮᱱ ᱠᱩᱲᱤ ᱜᱤᱫᱽᱨᱟᱹᱣᱟᱜ ᱜᱚᱡ ᱦᱚᱲᱢᱚᱭ ᱧᱮᱞ ᱮᱫᱟ, ᱛᱚ ᱩᱱᱤ ᱪᱮᱫ ᱞᱮᱠᱟᱭ ᱵᱩᱡᱷᱟᱹᱣ ᱮᱫᱟ? ᱜᱟᱛᱮ ᱠᱚ, ᱩᱱᱤ ᱯᱩᱨᱟᱹ ᱫᱷᱟᱹᱨᱛᱤ ᱢᱚᱛᱞᱚᱵ ᱦᱤᱞᱟᱹᱣ ᱮᱱ ᱞᱮᱠᱟ ᱩᱱᱤ ᱵᱩᱡᱷᱟᱹᱣ ᱮᱫᱟ᱾ ᱟᱨ ᱱᱤᱛᱚᱜ ᱟᱹᱰᱤ ᱫᱩᱠ ᱵᱩᱡᱷᱟᱹᱜ ᱠᱟᱱᱟ ᱱᱚᱣᱟ ᱠᱷᱚᱵᱚᱨ ᱡᱟᱦᱟᱸᱭ ᱠᱚ ᱟᱸᱡᱚᱢ ᱮᱫᱟ, ᱚᱱᱟ ᱮᱞᱟᱠᱟ ᱨᱮ ᱱᱤᱛᱚᱜ ᱯᱩᱨᱟᱹ ᱥᱟᱱᱥᱟᱱᱤ ᱯᱷᱮᱞᱟᱣ ᱪᱩᱠᱟᱹᱣ ᱠᱟᱱᱟ᱾ ᱛᱤᱦᱤᱧ ᱟᱠᱷᱤᱨ ᱢᱤᱫᱴᱮᱡ ᱠᱩᱲᱤ ᱜᱤᱫᱽᱨᱟᱹ ᱪᱮᱫ ᱩᱱ ᱢᱟᱨᱟᱝ ᱜᱮ ᱜᱟᱹᱞᱛᱤ ᱟᱠᱟᱫ ᱛᱟᱦᱮᱱᱟ ᱡᱟᱦᱟᱸ ᱣᱟᱡᱟ ᱛᱮ ᱩᱱᱤ ᱠᱚ ᱜᱚᱡ ᱠᱮᱫᱮᱭᱟ? ᱜᱟᱛᱮ ᱠᱚ, ᱱᱤᱛᱚᱜ ᱱᱚᱣᱟ ᱡᱟᱢᱟᱱᱟ ᱨᱮᱫᱚ ᱤᱱᱥᱟᱱᱟᱜ ᱡᱟᱦᱟᱸ ᱵᱷᱮᱞᱤᱭᱩ ᱟᱨ ᱤᱱᱥᱟᱱᱟᱜ ᱡᱟᱱ ᱨᱮᱱᱟᱜ ᱡᱟᱦᱟᱸ ᱵᱷᱮᱞᱤᱭᱩ ᱢᱮᱱᱟᱜᱼᱟ, ᱚᱱᱟ ᱫᱚ ᱥᱤᱨᱤᱯ ᱡᱟᱱᱣᱟᱨ ᱠᱮ ᱵᱟᱨᱟᱵᱟᱨᱤ ᱜᱮ ᱢᱮᱱᱟᱜ ᱛᱟᱵᱚᱱᱟ ᱟᱨ ᱵᱟᱹᱠᱤ ᱫᱚ ᱠᱚᱭ ᱚᱱᱠᱟ ᱵᱟᱹᱱᱩᱜ ᱛᱟᱠᱚᱣᱟ, ᱱᱚᱝᱠᱟ ᱵᱩᱡᱷᱟᱹᱣ ᱧᱟᱢᱚᱜ ᱠᱟᱱᱟ᱾ ᱡᱮᱞᱮᱠᱟᱱᱟᱜ ᱱᱮᱛᱟᱨᱟᱜ ᱜᱷᱟᱴᱱᱟ ᱧᱮᱞᱚᱜ ᱠᱟᱱᱟ, ᱚᱱᱟ ᱦᱤᱥᱟᱹᱵ ᱛᱮ ᱟᱵᱚ ᱵᱚᱱ ᱢᱮᱱ ᱫᱟᱲᱮᱭᱟᱜᱼᱟ᱾ ᱜᱟᱛᱮ ᱠᱚ, ᱱᱚᱣᱟ ᱢᱟᱢᱞᱟ ᱨᱮ ᱡᱟᱦᱟᱸᱭ ᱜᱮ ᱥᱚᱱᱞᱤᱯᱛ ᱢᱮᱱᱟᱜ ᱠᱚᱣᱟ, ᱡᱚᱛᱚ ᱦᱚᱲ ᱢᱤᱫ ᱫᱤᱱ ᱵᱟ ᱢᱤᱫ ᱫᱤᱱ ᱠᱚ ᱥᱟᱵᱚᱜ ᱜᱮᱭᱟ᱾ ᱪᱮᱫᱟᱜ ᱥᱮ ᱵᱚᱱ ᱢᱮᱱᱟ ᱠᱚ ᱠᱤ ᱠᱟᱹᱱᱩᱱᱟᱜ ᱦᱟᱛ ᱫᱚ ᱟᱹᱰᱤ ᱞᱟᱢᱵᱟ ᱛᱟᱦᱮᱱ ᱠᱟᱱᱟ, ᱠᱟᱹᱱᱩᱱᱟᱜ ᱦᱟᱛ ᱫᱚ ᱟᱹᱰᱤ ᱞᱟᱢᱵᱟ ᱛᱟᱦᱮᱱ ᱠᱟᱱᱟ᱾ ᱟᱜᱟᱨ ᱠᱟᱹᱱᱩᱱᱮ ᱪᱟᱦᱟᱣ ᱠᱮᱫᱟ, ᱢᱮᱱᱠᱷᱟᱱ ᱱᱚᱣᱟ ᱫᱷᱟᱹᱨᱛᱤ ᱨᱮᱱᱟᱜ ᱡᱟᱦᱟᱸᱴᱟᱜ ᱠᱚᱱᱟ ᱨᱮᱜᱮ ᱩᱠᱩ ᱠᱟᱛᱮᱢ ᱛᱟᱦᱮᱱ, ᱥᱮ ᱱᱚᱣᱟ ᱫᱷᱟᱹᱨᱛᱤ ᱞᱟᱛᱟᱨ ᱨᱮ ᱟᱜᱟᱨ ᱟᱢ ᱦᱚᱸ ᱛᱚᱯᱟ ᱠᱟᱛᱮᱢ ᱛᱟᱦᱮᱱ, ᱯᱷᱤᱨ ᱵᱷᱤ ᱚᱸᱰᱮ ᱠᱷᱚᱱ ᱞᱟ ᱠᱟᱛᱮ ᱦᱚᱸᱠᱚ ᱩᱰᱩᱠ ᱢᱮᱭᱟ ᱟᱨ ᱢᱤᱫ ᱫᱤᱱ ᱠᱟᱹᱱᱩᱱᱟᱜ ᱱᱚᱡᱚᱨ ᱨᱮ ᱟᱢᱮᱢ ᱥᱟᱵᱚᱜ ᱜᱮᱭᱟ, ᱱᱚᱣᱟ ᱫᱚ ᱜᱟᱨᱮᱱᱴᱤ ᱜᱮ ᱢᱮᱱᱟᱜᱼᱟ᱾ ᱛᱚ ᱜᱟᱛᱮ ᱠᱚ, ᱱᱚᱣᱟ ᱡᱟᱦᱟᱸ ᱜᱷᱟᱴᱱᱟ ᱵᱚᱱ ᱟᱸᱡᱚᱢ ᱠᱮᱫᱟ, ᱟᱹᱰᱤ ᱜᱮ ᱫᱩᱠ ᱣᱟᱞᱟ ᱜᱷᱟᱴᱱᱟ ᱠᱟᱱᱟ᱾ ᱟᱨ ᱱᱚᱣᱟ ᱫᱚ ᱢᱤᱫᱴᱮᱡ ᱚᱱᱠᱟᱱᱤᱡ ᱠᱩᱲᱤ ᱜᱤᱫᱽᱨᱟᱹ ᱥᱟᱶᱛᱮ ᱜᱷᱟᱴᱱᱟ ᱜᱷᱟᱴᱟᱣ ᱠᱟᱱᱟ, ᱡᱟᱦᱟᱸ ᱫᱚ ᱟᱹᱰᱤ ᱫᱩᱠ ᱨᱮᱱᱟᱜ ᱜᱷᱟᱴᱱᱟ ᱠᱟᱱᱟ ᱜᱟᱛᱮ ᱠᱚ, ᱠᱤ ᱢᱤᱫᱴᱮᱡ ᱢᱟᱢᱚ ᱚᱲᱟᱜ ᱨᱮ ᱛᱟᱦᱮᱱ ᱠᱟᱱ ᱛᱟᱦᱮᱱᱟ᱾ ᱱᱚᱸᱰᱮ ᱠᱷᱚᱱ ᱟᱹᱰᱤ ᱠᱩᱪ ᱨᱮᱱᱟᱜ ᱠᱩᱠᱢᱩᱭ ᱧᱮᱞ ᱟᱠᱟᱫ ᱛᱟᱦᱮᱱᱟ᱾ ᱟᱭᱟᱜ ᱨᱟᱸᱪᱤ ᱫᱚ ᱢᱤᱫᱴᱮᱱ ᱚᱱᱠᱟᱱᱟᱜ ᱡᱟᱭᱜᱟ ᱠᱟᱱᱟ, ᱡᱟᱦᱟᱸ ᱨᱮᱫᱚ ᱡᱷᱟᱲᱠᱷᱚᱸᱰ ᱨᱮᱱᱟᱜ ᱦᱟᱨᱮᱠ ᱡᱟᱭᱜᱟ ᱠᱷᱚᱱ ᱨᱟᱸᱪᱤ ᱨᱮ ᱦᱮᱡ ᱠᱟᱛᱮ ᱦᱚᱲ ᱛᱟᱦᱮᱱ ᱠᱚ ᱠᱩᱥᱤᱭᱟᱜᱼᱟ᱾ ᱪᱮᱫᱟᱜ ᱥᱮ ᱨᱟᱸᱪᱤ ᱨᱮᱫᱚ ᱦᱟᱨᱮᱠ ᱪᱤᱡᱽ ᱥᱩᱵᱤᱫᱷᱟ ᱢᱮᱱᱟᱜᱼᱟ, ᱠᱳᱪᱤᱝ ᱤᱱᱥᱴᱤᱴᱤᱭᱩᱴ ᱢᱮᱱᱟᱜᱼᱟ, ᱠᱟᱢ ᱫᱷᱟᱱᱫᱷᱟ ᱧᱟᱢᱚᱜ ᱛᱟᱦᱮᱱᱟ ᱨᱟᱸᱪᱤ ᱨᱮᱫᱚ᱾ ᱱᱚᱣᱟ ᱣᱟᱡᱟ ᱛᱮᱦᱚᱸ, ᱱᱚᱣᱟ ᱯᱟᱨᱯᱟᱥ ᱛᱮᱦᱚᱸ ᱟᱭᱢᱟ ᱜᱟᱱ ᱦᱚᱲ ᱫᱚ ᱨᱟᱸᱪᱤ ᱨᱮᱠᱚ ᱦᱤᱡᱩᱜ ᱛᱟᱦᱮᱱᱟ, ᱟᱯᱱᱟᱨ ᱜᱤᱫᱽᱨᱟᱹ ᱠᱚ ᱯᱟᱲᱦᱟᱣ ᱠᱚ ᱞᱟᱹᱜᱤᱫ ᱨᱟᱸᱪᱤ ᱨᱮᱠᱚ ᱦᱤᱡᱩᱜ ᱛᱟᱦᱮᱱᱟ᱾ ᱞᱮᱠᱤᱱ ᱛᱮᱦᱮᱧ ᱡᱷᱟᱲᱠᱷᱚᱸᱰ ᱨᱮᱱᱟᱜ ᱨᱟᱡᱽᱫᱷᱟᱱᱤ ᱨᱟᱸᱪᱤ ᱠᱷᱚᱱ ᱢᱤᱫᱴᱮᱡ ᱨᱟᱸᱪᱤ ᱨᱮᱱᱟᱜ ᱚᱱᱠᱟᱱᱟᱜ ᱟᱛᱳ, ᱡᱟᱦᱟᱸ ᱟᱛᱳ ᱠᱷᱚᱱ ᱚᱱᱠᱟᱱᱟᱜ ᱜᱷᱚᱴᱱᱟ ᱟᱸᱡᱚᱢ ᱧᱟᱢᱚᱜ ᱠᱟᱱᱟ, ᱡᱟᱦᱟᱸ ᱫᱚᱵᱚᱱ ᱵᱩᱡᱷᱟᱹᱣ ᱫᱟᱲᱮᱭᱟᱜᱼᱟ ᱠᱤ ᱢᱤᱫᱴᱮᱡ ᱠᱩᱲᱤ ᱜᱤᱫᱽᱨᱟᱹ ᱠᱚ, ᱢᱚᱛᱞᱚᱵ, ᱢᱟᱛᱨᱚ 17 ᱥᱟᱞ ᱨᱮᱱ ᱛᱟᱦᱮᱸ ᱞᱮᱱᱟ, ᱩᱱᱤ ᱠᱩᱲᱤ ᱜᱤᱫᱽᱨᱟᱹ ᱜᱚᱡ ᱠᱟᱛᱮ ᱜᱟᱰᱟ ᱜᱤᱛᱤᱞ ᱨᱮᱠᱚ ᱛᱚᱯᱟᱣ ᱟᱠᱟᱫᱮ ᱛᱟᱦᱮᱱᱟ᱾ ᱢᱤᱫᱴᱮᱡ ᱚᱱᱠᱟᱱᱟᱜ ᱥᱩᱱᱥᱟᱱ ᱮᱞᱟᱠᱟ, ᱟᱜᱟᱨ ᱚᱱᱟ ᱮᱞᱟᱠᱟ ᱨᱮ ᱩᱱᱠᱩ ᱦᱚᱲ ᱵᱟᱠᱚ ᱥᱮᱱ ᱠᱚᱜᱼᱟ, ᱩᱱᱤ ᱥᱮᱛᱟ ᱵᱟᱭ ᱥᱮᱱ ᱠᱚᱜᱼᱟ, ᱛᱚ ᱯᱷᱤᱨ ᱪᱤᱠᱟ ᱛᱮᱠᱚ ᱵᱟᱲᱟᱭ ᱫᱟᱲᱮᱭᱟᱜ ᱠᱮᱭᱟ ᱠᱤ ᱱᱚᱰᱮ ᱱᱚᱝᱠᱟᱱᱟᱜ ᱜᱷᱚᱴᱱᱟ ᱜᱷᱟᱴᱟᱣ ᱠᱟᱱᱟ? ᱯᱷᱤᱞᱦᱟᱞ ᱜᱟᱛᱮ ᱠᱚ, ᱡᱟᱦᱟᱸ ᱯᱩᱞᱤᱥ ᱢᱮᱱᱟᱜ ᱠᱚ, ᱩᱱᱠᱩ ᱡᱟᱸᱪ ᱨᱮᱠᱚ ᱞᱟᱜᱟᱣ ᱠᱟᱱᱟ᱾ ᱯᱩᱞᱤᱥ ᱨᱮᱱ ᱡᱟᱦᱟᱸ ᱛᱤᱱᱟᱹᱜ ᱴᱤᱢ ᱢᱮᱱᱟᱜ ᱠᱚᱣᱟ, ᱡᱚᱛᱚ ᱡᱟᱸᱪ ᱨᱮᱠᱚ ᱞᱟᱜᱟᱣ ᱦᱚᱪᱚ ᱠᱚᱣᱟ, ᱦᱟᱨ ᱮᱠ ᱮᱝᱜᱮᱞ ᱛᱮ ᱡᱟᱸᱪ ᱨᱮᱱᱟᱜ ᱠᱚ ᱠᱳᱥᱤᱥ ᱫᱟ᱾ ᱟᱨ ᱡᱟᱦᱟᱸ ᱥᱠᱣᱟᱰ ᱴᱤᱢ ᱢᱮᱱᱟᱜ ᱠᱚ ᱛᱟᱠᱚᱣᱟ, ᱰᱚᱜᱽ ᱥᱠᱣᱟᱰ ᱴᱤᱢ, ᱩᱱᱠᱩ ᱦᱚᱸᱠᱚ ᱯᱳᱸᱪᱷᱟᱣ ᱟᱠᱟᱫ ᱠᱚᱣᱟ᱾ ᱟᱨ ᱢᱚᱛᱞᱚᱵ ᱥᱮᱛᱟ ᱞᱟᱹᱭ ᱠᱟᱛᱮ ᱟᱭᱢᱟ ᱡᱟᱭᱜᱟ ᱨᱮ ᱥᱮᱸᱫᱽᱨᱟ ᱨᱮᱱᱟᱜ ᱠᱚ ᱠᱳᱥᱤᱥ ᱫᱟ ᱠᱤ ᱟᱠᱷᱤᱨ ᱱᱚᱣᱟ ᱨᱮᱱᱟᱜ ᱥᱩᱨᱟᱜ ᱚᱠᱟ ᱠᱷᱚᱱ ᱧᱟᱢᱚᱜᱼᱟ᱾ ᱜᱟᱛᱮ ᱠᱚ, ᱛᱤᱦᱤᱧᱟᱜ ᱱᱮᱛᱟᱨᱟᱜ ᱡᱟᱢᱟᱱᱟ ᱨᱮᱫᱚ ᱥᱟᱱᱟᱢ ᱠᱷᱚᱱ ᱥᱮᱯᱷ ᱱᱚᱣᱟ ᱜᱮ ᱛᱟᱦᱮᱱᱟ, ᱡᱮᱞᱮᱠᱟᱱᱟᱜ ᱜᱷᱚᱴᱱᱟ ᱜᱷᱟᱴᱟᱜ ᱠᱟᱱᱟ ᱚᱱᱟ ᱦᱤᱥᱟᱹᱵ ᱛᱮ, ᱠᱤ ᱡᱟᱦᱟᱸ ᱨᱮᱜᱮ ᱟᱜᱟᱨ ᱢᱤᱫᱴᱮᱡ ᱠᱩᱲᱤ ᱜᱤᱫᱽᱨᱟᱹ ᱪᱟᱞᱟᱜ ᱠᱟᱱ ᱠᱷᱟᱱ ᱯᱨᱚᱯᱟᱨ ᱱᱤᱜᱨᱟᱱᱤ ᱩᱱᱤ ᱪᱮᱛᱟᱱ ᱨᱮ ᱫᱚᱦᱚ ᱦᱩᱭᱩᱜ ᱪᱟᱹᱦᱤ, ᱠᱤ ᱩᱱᱤ ᱚᱠᱟᱛᱮ ᱪᱟᱞᱟᱜ ᱠᱟᱱᱟᱭ, ᱚᱠᱟ ᱠᱷᱚᱱᱮ ᱦᱤᱡᱩᱜ ᱠᱟᱱᱟ, ᱟᱨ ᱛᱤᱱᱟᱹᱜ ᱴᱟᱭᱤᱢ ᱦᱩᱭ ᱠᱟᱱᱟ᱾ ᱡᱚᱛᱚ ᱪᱤᱡᱽ ᱟᱜᱟᱨ ᱟᱵᱚ ᱥᱟᱹᱦᱤ ᱛᱮ ᱵᱟᱵᱚᱱ ᱧᱮᱞ ᱫᱟᱲᱮᱭᱟᱠᱚᱣᱟ, ᱢᱮᱱᱠᱷᱟᱱ ᱪᱮᱫᱟᱜ ᱥᱮ ᱜᱟᱨᱡᱮᱱᱟᱜ ᱜᱮ ᱢᱤᱫᱴᱮᱡ ᱫᱟᱭᱤᱛᱛᱚ ᱵᱮᱱᱟᱜ ᱠᱟᱱᱟ ᱠᱤ ᱟᱜᱟᱨ ᱜᱟᱨᱡᱮᱱ ᱵᱟᱭ ᱫᱷᱮᱭᱟᱱᱟ, ᱢᱮᱱᱠᱷᱟᱱ ᱚᱠᱚᱭ ᱫᱷᱮᱭᱟᱱᱟ? ᱪᱮᱫᱟᱜ ᱥᱮ ᱵᱟᱦᱟᱨ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱡᱚᱛᱚ ᱥᱤᱨᱯ ᱚᱨ ᱥᱤᱨᱯ ᱚᱱᱠᱟᱱ ᱤᱱᱥᱟᱱ ᱠᱟᱱᱟ ᱠᱚ, ᱥᱤᱨᱯ ᱟᱜᱟᱨ ᱡᱟᱦᱟᱸ ᱞᱮᱠᱟᱱᱟᱜ ᱜᱷᱚᱴᱱᱟ ᱦᱤᱡᱩᱜ ᱠᱷᱟᱱ, ᱩᱱᱨᱮ ᱥᱤᱨᱯ ᱧᱮᱧᱮᱞ ᱠᱚ ᱦᱤᱡᱩᱜᱼᱟ, ᱵᱟᱠᱤ ᱥᱟᱛᱷ ᱫᱚ ᱵᱟᱭ ᱮᱢ ᱫᱟᱲᱮᱭᱟᱢᱟ᱾ ᱚᱱᱟᱛᱮ ᱱᱚᱝᱠᱟᱱᱟᱜ ᱜᱷᱚᱴᱱᱟ ᱦᱩᱭᱩᱜ ᱠᱷᱚᱱ ᱞᱟᱦᱟᱨᱮ ᱟᱜᱟᱨ ᱟᱵᱚ ᱡᱟᱦᱟᱸᱭ ᱦᱚᱲ ᱵᱚᱱ ᱵᱟᱧᱪᱟᱣ ᱫᱟᱲᱮᱭᱟᱠᱚᱣᱟ, ᱟᱨ ᱡᱟᱦᱟᱸᱭ ᱦᱚᱲ ᱟᱵᱚᱣᱟᱜ ᱢᱤᱫᱴᱮᱡ ᱠᱮᱭᱟᱨᱯᱷᱩᱞ ᱠᱮ ᱪᱚᱠᱠᱚᱨ ᱛᱮ ᱟᱜᱟᱨ ᱡᱟᱦᱟᱸᱭ ᱦᱚᱲᱟᱜ ᱡᱤᱣᱤ ᱵᱟᱧᱪᱟᱣ ᱫᱟᱲᱮᱭᱟᱜᱼᱟ, ᱛᱚ ᱱᱚᱣᱟ ᱠᱷᱚᱱ ᱢᱟᱨᱟᱝ ᱠᱟᱛᱷᱟ ᱫᱚ ᱟᱨ ᱪᱮᱫ ᱦᱩᱭ ᱫᱟᱲᱮᱭᱟᱜᱼᱟ? ᱚᱱᱟᱛᱮ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱩᱱᱠᱩ ᱥᱟᱱᱛᱟᱞ ᱵᱚᱭᱦᱟ ᱛᱟᱠᱚ ᱴᱷᱮᱱ ᱡᱟᱦᱟᱸ ᱨᱮᱱ ᱠᱩᱲᱤ ᱜᱤᱫᱽᱨᱟᱹ ᱦᱟᱱᱛᱮ ᱱᱟᱛᱮ ᱟᱠᱮᱞᱟ ᱜᱮᱠᱚ ᱫᱟᱬᱟᱱ ᱠᱟᱱᱟ ᱥᱮ ᱦᱳᱥᱴᱮᱞᱥ ᱠᱚ ᱛᱟᱦᱮᱱ ᱠᱟᱱᱟ, ᱥᱠᱩᱞ ᱠᱚ ᱪᱟᱞᱟᱜ ᱦᱤᱡᱩᱜ ᱠᱟᱱᱟ, ᱩᱱᱠᱩ ᱱᱚᱣᱟ ᱵᱷᱤᱰᱤᱭᱳ ᱢᱤᱫᱴᱮᱡ ᱟᱣᱟᱨᱱᱮᱥ ᱵᱷᱤᱰᱤᱭᱳ ᱠᱮ ᱛᱷᱨᱩ ᱠᱚ ᱵᱟᱲᱟᱭ ᱫᱟᱲᱮᱭᱟᱜᱼᱟ ᱠᱤ ᱟᱠᱷᱤᱨ ᱪᱮᱫ ᱞᱮᱠᱟᱛᱮ ᱟᱞᱮ ᱟᱯᱱᱟᱨ ᱨᱮᱱ ᱜᱤᱫᱽᱨᱟᱹ ᱞᱮ ᱵᱟᱧᱪᱟᱣ ᱫᱟᱲᱮᱭᱟᱠᱚᱣᱟ᱾ ᱵᱟᱦᱟᱨ ᱡᱟᱦᱟᱸ ᱱᱤᱛᱚᱜ ᱟᱭᱢᱟ ᱜᱟᱱ ᱚᱱᱠᱟᱱᱤᱡ ᱦᱟᱛᱭᱟᱨᱟ ᱠᱚ ᱫᱟᱬᱟ ᱵᱟᱲᱟᱭ ᱠᱟᱱᱟ, ᱚᱱᱠᱟᱱᱤᱡ ᱦᱚᱲ ᱠᱚ ᱫᱟᱬᱟ ᱵᱟᱲᱟᱭ ᱠᱟᱱᱟ, ᱡᱟᱦᱟᱸ ᱫᱚ ᱠᱩᱲᱤ ᱜᱤᱫᱽᱨᱟᱹ ᱠᱚ ᱜᱚᱡ ᱠᱟᱛᱮ ᱠᱚ ᱜᱤᱰᱤ ᱠᱟᱠᱚ ᱠᱟᱱᱟ᱾ ᱛᱚ ᱩᱱᱠᱩ ᱠᱷᱚᱱ ᱪᱮᱫ ᱞᱮᱠᱟᱛᱮ ᱟᱵᱚ ᱵᱚᱱ ᱵᱟᱧᱪᱟᱣ ᱫᱟᱲᱮᱭᱟᱠᱚᱣᱟ, ᱱᱚᱣᱟ ᱫᱚ ᱥᱤᱨᱯ ᱚᱨ ᱥᱤᱨᱯ ᱢᱤᱫᱴᱟᱝ ᱟᱵᱚᱣᱟᱜ ᱫᱟᱭᱤᱛᱛᱚ ᱵᱮᱱᱟᱜ ᱠᱟᱱᱟ᱾ ᱪᱮᱫᱟᱜ ᱥᱮ ᱯᱩᱞᱤᱥ ᱯᱨᱚᱥᱟᱥᱚᱱ ᱦᱚᱸ ᱱᱤᱛᱚᱜ ᱡᱮᱞᱮᱠᱟ ᱠᱟᱹᱱᱩᱱ ᱵᱮᱵᱚᱥᱛᱷᱟ ᱡᱟᱦᱟᱸ ᱢᱮᱱᱟᱜᱼᱟ ᱟᱵᱚᱣᱟᱜ ᱡᱷᱟᱲᱠᱷᱚᱸᱰ ᱨᱮᱱᱟᱜ, ᱟᱯᱮ ᱯᱮ ᱧᱮᱞᱮᱫ ᱜᱮᱭᱟ᱾ ᱟᱨ ᱱᱚᱣᱟ ᱠᱮ ᱵᱟᱨᱮ ᱛᱮ ᱟᱯᱮ ᱪᱮᱫ ᱠᱚᱢᱮᱱᱴ ᱥᱟᱱᱟᱭᱮᱫ ᱯᱮᱭᱟ ᱠᱤ ᱱᱚᱝᱠᱟᱱᱟᱜ ᱜᱷᱚᱴᱱᱟ ᱱᱤᱛᱚᱜ ᱪᱮᱫᱟᱜ ᱵᱟᱲᱦᱟᱣ ᱤᱫᱤᱜ ᱠᱟᱱᱟ? ᱰᱮ ᱵᱟᱭ ᱰᱮ ᱱᱚᱝᱠᱟᱱᱟᱜ ᱜᱷᱚᱴᱱᱟ, ᱛᱤᱦᱤᱧ ᱦᱟᱸᱰᱮ ᱱᱚᱝᱠᱟᱱᱟᱜ ᱪᱤᱡᱽ ᱦᱩᱭᱱᱟ, ᱜᱟᱯᱟ ᱦᱟᱸᱰᱮᱱᱟᱜ ᱪᱤᱡᱽ ᱱᱚᱝᱠᱟᱱᱟᱜ ᱦᱩᱭᱱᱟ, ᱟᱨ ᱱᱚᱝᱠᱟᱱᱟᱜ ᱜᱷᱚᱴᱱᱟ ᱪᱮᱫᱟᱜ ᱵᱟᱝ ᱠᱚᱢᱚᱜ ᱠᱟᱱᱟ? ᱛᱤᱦᱤᱧ ᱟᱵᱚᱣᱟᱜ ᱡᱷᱟᱲᱠᱷᱚᱸᱰ ᱨᱮ ᱥᱮ ᱯᱩᱨᱟᱹ ᱟᱵᱚᱣᱟᱜ ᱫᱮᱥ ᱨᱮᱜᱮ ᱠᱨᱟᱭᱤᱢ ᱨᱮᱱᱟᱜ ᱡᱟᱦᱟᱸ ᱨᱮᱴᱥ ᱢᱮᱱᱟᱜᱼᱟ, ᱰᱮ ᱵᱟᱭ ᱰᱮ ᱵᱟᱲᱦᱟᱣ ᱤᱫᱤᱜ ᱠᱟᱱᱟ᱾ ᱯᱨᱚᱛᱮᱠ ᱫᱤᱱ ᱱᱚᱝᱠᱟᱱᱟᱜ ᱜᱷᱚᱴᱱᱟᱢ ᱟᱸᱡᱚᱢᱟ, ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ, ᱱᱤᱭᱩᱡᱽ ᱪᱮᱱᱮᱞ ᱨᱮ, ᱦᱟᱨᱮᱠ ᱡᱟᱭᱜᱟ ᱨᱮ ᱥᱤᱨᱤᱯ ᱚᱨ ᱥᱤᱨᱤᱯ ᱱᱚᱝᱠᱟᱱᱟᱜ ᱱᱤᱭᱩᱡᱽ ᱜᱮ ᱯᱮᱨᱮᱡ ᱟᱠᱟᱱᱟ᱾ ᱜᱟᱛᱮ ᱠᱚ, ᱛᱤᱦᱤᱧ ᱱᱚᱣᱟ ᱠᱚ ᱪᱤᱡᱽ ᱧᱮᱞ ᱠᱟᱛᱮ ᱫᱤᱢᱟᱜᱽ ᱮᱠᱫᱚᱢ ᱟᱹᱰᱤ ᱜᱮ ᱠᱷᱟᱨᱟᱯ ᱵᱩᱡᱷᱟᱹᱜ ᱠᱟᱱᱟ, ᱟᱹᱰᱤ ᱫᱩᱠ ᱵᱩᱡᱷᱟᱹᱜ ᱠᱟᱱᱟ ᱠᱤ ᱱᱚᱝᱠᱟᱱᱟᱜ ᱜᱷᱚᱴᱱᱟ ᱛᱤᱥ ᱠᱚᱢᱚᱜᱼᱟ? ᱪᱮ ᱟᱵᱚᱣᱟᱜ ᱡᱷᱟᱲᱠᱷᱚᱸᱰ ᱥᱮ ᱟᱵᱚᱣᱟᱜ ᱵᱷᱟᱨᱚᱛ, ᱟᱵᱚᱣᱟᱜ ᱫᱮᱥ ᱫᱚ ᱱᱤᱛᱚᱜ ᱚᱠᱟ ᱥᱮᱫ ᱪᱟᱞᱟᱜ ᱠᱟᱱᱟ? ᱛᱤᱦᱤᱧ ᱟᱵᱚ ᱚᱠᱟᱨᱮ ᱥᱮᱯᱷ ᱢᱮᱱᱟᱜ ᱵᱚᱱᱟ? ᱚᱲᱟᱜ ᱨᱮᱦᱚᱸ ᱥᱮᱯᱷ ᱵᱟᱹᱱᱩᱜ ᱵᱚᱱᱟ, ᱚᱲᱟᱜ ᱠᱷᱚᱱ ᱵᱟᱦᱟᱨᱮᱢ ᱩᱰᱩᱠᱚᱜᱼᱟ, ᱚᱸᱰᱮ ᱦᱚᱸ ᱥᱮᱯᱷ ᱵᱟᱹᱱᱩᱜᱼᱟ, ᱴᱨᱮᱱ, ᱯᱞᱮᱱ, ᱚᱠᱟ ᱨᱮᱜᱮ ᱥᱮᱯᱷ ᱵᱟᱹᱱᱩᱜ ᱵᱚᱱᱟ᱾ ᱛᱚ ᱟᱹᱠᱷᱤᱨ ᱟᱵᱚ ᱵᱚᱱ ᱪᱟᱞᱟᱜ ᱠᱷᱟᱱ ᱚᱠᱟ ᱵᱚᱱ ᱪᱟᱞᱟᱜᱼᱟ? ᱜᱟᱛᱮ ᱠᱚ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱟᱹᱠᱤ ᱵᱚᱱ ᱧᱟᱯᱟᱢ ᱠᱟᱱᱟ ᱟᱨ ᱱᱚᱣᱟ ᱜᱷᱚᱴᱱᱟ ᱠᱮ ᱵᱟᱨᱮ ᱛᱮ ᱟᱯᱮ ᱪᱮᱫ ᱚᱞ ᱥᱟᱱᱟᱭᱮᱫ ᱯᱮᱭᱟ, ᱚᱞ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ᱾ ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾